ᱳᱢ ᱥᱟᱱᱛᱤ᱾ 19/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱱᱚᱣᱟ ᱦᱚᱲᱢᱚ ᱨᱤᱱᱤᱡ ᱨᱟᱡᱟ, ᱤᱧ ᱫᱚ ᱡᱤᱣᱤ, ᱱᱚᱣᱟ ᱦᱚᱲᱢᱚ ᱨᱤᱱᱤᱡ ᱢᱟᱹᱞᱤᱠ᱾ ᱡᱤᱣᱤ ᱟᱹᱯᱩᱧᱟᱜ ᱟᱹᱰᱤ ᱜᱮᱭᱟᱱᱟᱱ ᱠᱟᱛᱷᱟ ᱠᱚ, ᱟᱹᱰᱤ ᱜᱩᱱᱟᱱ ᱠᱟᱛᱷᱟ ᱠᱚ ᱤᱧᱤᱧ ᱟᱸᱡᱚᱢᱟ, ᱤᱧ ᱨᱮᱧ ᱟᱫᱮᱨ ᱡᱚᱝᱟᱜᱼᱟ᱾ ᱤᱧ ᱡᱤᱣᱤ ᱜᱤᱫᱟᱹᱨ ᱵᱟᱠᱷᱨᱟ ᱜᱮ ᱵᱟᱵᱟ ᱫᱚᱭ ᱵᱤᱱᱛᱤᱭᱮᱜᱼᱟ᱾ ᱫᱩᱞᱟᱹᱲ ᱵᱮᱴᱟ, ᱱᱚᱣᱟ ᱜᱮᱭᱟᱱ ᱱᱤᱛ ᱜᱮ ᱧᱟᱢᱚᱜᱼᱟ ᱟᱨ ᱚᱠᱟ ᱡᱩᱜᱽ ᱨᱮᱦᱚᱸ ᱵᱟᱝ ᱧᱟᱢᱚᱜᱼᱟ᱾ ᱚᱱᱟᱛᱮ ᱵᱮᱥ ᱴᱷᱤᱠ ᱟᱸᱡᱚᱢ ᱦᱩᱭᱩᱜᱼᱟ ᱟᱨ ᱵᱮᱥ ᱴᱷᱤᱠ ᱱᱤᱡᱮᱨᱮ ᱟᱹᱨᱤ ᱠᱚ ᱯᱟᱹᱨᱠᱟᱹᱣ ᱠᱚ ᱱᱤᱡᱮᱨᱮ ᱟᱫᱮᱨ ᱦᱩᱭᱩᱜᱼᱟ᱾ ᱫᱩᱞᱟᱹᱲ ᱵᱮᱴᱟ, ᱥᱩᱫᱷᱚᱛᱟ ᱨᱮᱱᱟᱜ ᱟᱹᱰᱤ ᱠᱮᱴᱮᱡ ᱱᱤᱨᱵᱟᱨ ᱛᱟᱞᱟᱛᱮ ᱵᱮᱱᱟᱣ ᱨᱮᱱᱟᱜ ᱠᱚ ᱯᱟᱞᱴᱟᱣ᱾ ᱥᱩᱫᱷᱚᱛᱟ ᱨᱮᱱᱟᱜ ᱟᱹᱰᱤ ᱠᱮᱴᱮᱡ ᱱᱤᱨᱵᱟᱨ ᱛᱟᱞᱟᱛᱮ ᱵᱮᱱᱟᱣ ᱨᱮᱱᱟᱜ ᱠᱚ ᱯᱟᱞᱴᱟᱣ᱾ ᱛᱮᱦᱮᱧ ᱩᱥᱩᱞ ᱠᱷᱚᱱᱟᱜ ᱦᱚᱸ ᱩᱥᱩᱞ ᱵᱟᱵᱟ ᱟᱡᱨᱮᱱ ᱡᱷᱚᱛᱚ ᱢᱚᱦᱟᱱ ᱜᱤᱫᱽᱨᱟᱹ ᱠᱚᱭ ᱧᱮᱞᱮᱫ ᱠᱚᱣᱟ᱾ ᱢᱚᱦᱟᱱ ᱡᱤᱣᱤ ᱢᱟ ᱡᱷᱚᱛᱚ ᱜᱤᱫᱟᱹᱨ ᱜᱮᱠᱚ ᱵᱮᱱᱟᱣ ᱟᱠᱟᱱᱟ, ᱪᱮᱫᱟᱜ ᱥᱮ ᱡᱷᱚᱛᱚ ᱠᱷᱚᱱᱟᱜ ᱢᱟᱨᱟᱝ ᱵᱮᱱᱟᱣ ᱨᱮᱱᱟᱜ ᱟᱥᱚᱞ ᱟᱫᱷᱟᱨ ᱥᱩᱫᱷᱚᱛᱟ ᱠᱚᱯᱮ ᱟᱫᱮᱨ ᱟᱠᱟᱣᱱᱟ᱾ ᱥᱩᱫᱷᱚᱛᱟ ᱨᱮᱱᱟᱜ ᱱᱤᱨᱵᱟᱨ ᱡᱷᱚᱛᱚ ᱜᱮ ᱠᱤᱨᱭᱟᱹ ᱨᱮᱱᱟᱜ ᱨᱩᱯ ᱛᱮ ᱟᱫᱮᱨ ᱟᱠᱟᱣᱱᱟ ᱯᱮ᱾ ᱡᱟᱦᱟᱸ ᱞᱮᱠᱟᱱᱟᱜ ᱜᱮ ᱠᱮᱴᱮᱡ ᱩᱱᱩᱭᱦᱟᱹᱨ ᱨᱩᱯᱤ ᱱᱤᱨᱵᱟᱨ ᱦᱟᱛᱟᱣ, ᱢᱮᱱᱮᱫ ᱟᱯᱱᱟᱨᱟᱜ ᱵᱮᱱᱟᱣ ᱠᱚ ᱵᱚᱫᱚᱞ ᱠᱟᱜ᱾ ᱟᱹᱰᱤ ᱠᱮᱴᱮᱡ ᱱᱤᱨᱵᱟᱨ ᱫᱚ ᱵᱮᱱᱟᱣᱟᱜ ᱠᱚᱦᱚᱸᱭ ᱵᱚᱫᱚᱞ ᱫᱟᱲᱮᱭᱟᱜᱼᱟ᱾ ᱚᱱᱟᱛᱮ ᱵᱷᱚᱠᱛᱤ ᱨᱮᱫᱚ ᱱᱤᱨᱵᱟᱨ ᱠᱚᱦᱚᱸ ᱠᱚ ᱦᱟᱛᱟᱣᱟ ᱟᱨ ᱱᱤᱨᱵᱟᱨ ᱦᱚᱸᱠᱚ ᱫᱚᱦᱚᱭᱟ᱾ ᱱᱤᱨᱵᱟᱨ ᱨᱮ ᱛᱟᱦᱮᱱ ᱢᱮᱱᱮᱫ ᱡᱚᱢᱟᱜ ᱧᱩᱣᱟᱜ ᱨᱮ ᱟᱹᱨᱤ ᱫᱚᱦᱚ ᱟᱨ ᱱᱤᱨᱵᱟᱨ ᱦᱟᱛᱟᱣ ᱢᱮᱱᱮᱫ ᱢᱚᱱᱮ ᱢᱚᱱᱮ ᱛᱮ ᱩᱭᱦᱟᱹᱨ, ᱦᱩᱭᱩᱜ ᱡᱚᱢᱟᱜ ᱧᱩᱣᱟᱜ ᱨᱮᱱᱟᱜ, ᱦᱩᱭᱩᱜ ᱪᱟᱞ ᱪᱚᱞᱚᱱ ᱨᱮᱱᱟᱜ, ᱢᱮᱱᱠᱷᱟᱱ ᱵᱟᱱᱟᱨ ᱨᱮᱱᱟᱜ ᱜᱮ ᱫᱤᱥᱟᱹ ᱫᱚ ᱱᱤᱨᱵᱟᱨ ᱛᱟᱞᱟᱛᱮ ᱢᱚᱱᱮ ᱛᱮ ᱵᱮᱱᱟᱣ ᱠᱚ ᱵᱚᱫᱚᱞ ᱠᱟᱜ ᱞᱟᱹᱜᱤᱫ᱾ ᱟᱯᱮ ᱡᱷᱚᱛᱚ ᱠᱚᱜᱮ ᱥᱩᱫᱽᱫᱷᱚᱛᱟ ᱨᱮᱱᱟᱜ ᱱᱤᱨᱵᱟᱨ ᱯᱮ ᱦᱟᱛᱟᱣ ᱟᱠᱟᱫᱼᱟ ᱟᱨ ᱢᱚᱱᱮ ᱛᱮ ᱵᱮᱱᱟᱣᱟᱜ ᱯᱮ ᱥᱚᱨᱮᱥ ᱟᱠᱟᱫᱼᱟ᱾ ᱡᱷᱚᱛᱚ ᱡᱤᱣᱤ ᱠᱚ ᱵᱟᱠᱷᱨᱟ ᱪᱮᱫ ᱵᱩᱜᱤ ᱵᱮᱱᱟᱣ ᱯᱮ ᱵᱮᱱᱟᱣ ᱟᱠᱟᱫᱼᱟ? ᱡᱤᱣᱤ ᱫᱚ ᱵᱷᱟᱹᱭ ᱵᱷᱟᱹᱭ ᱠᱟᱱᱟ ᱠᱚ᱾ ᱡᱤᱣᱤ ᱫᱚ ᱵᱷᱟᱹᱭ ᱵᱷᱟᱹᱭ ᱠᱟᱱᱟ ᱠᱚ᱾ ᱵᱷᱟᱹᱭ ᱵᱩᱦᱤᱱ ᱱᱚᱣᱟ ᱵᱮᱱᱟᱣ ᱠᱷᱚᱱᱟᱜ ᱜᱮ ᱵᱟᱝ ᱮᱲᱮ ᱠᱚ ᱢᱟᱨᱟᱝ ᱡᱤᱣᱤ ᱠᱚ ᱵᱮᱱᱟᱣ ᱟᱠᱟᱱᱟ᱾ ᱱᱚᱣᱟ ᱱᱤᱨᱵᱟᱨ ᱫᱚ ᱡᱷᱚᱛᱚ ᱠᱚᱣᱟᱜ ᱜᱮ ᱯᱟᱠᱠᱟ ᱜᱮᱭᱟ, ᱥᱟᱹᱦᱤ ᱜᱮᱭᱟ, ᱟᱹᱰᱤ ᱠᱮᱴᱮᱡ ᱜᱮᱭᱟ᱾ ᱥᱩᱫᱷᱚᱛᱟ ᱨᱮᱱᱟᱜ ᱢᱮᱱᱮᱫ ᱜᱮ ᱠᱟᱱᱟ ᱡᱚᱛᱷᱟᱛ ᱩᱭᱦᱟᱹᱨ, ᱨᱚᱲ, ᱠᱟᱹᱢᱤ, ᱯᱮᱲᱟ ᱟᱨ ᱥᱟᱹᱜᱟᱹᱭ ᱨᱮ ᱯᱮᱭᱟ ᱴᱤᱰᱟᱹᱜ ᱨᱮᱱᱟᱜ ᱢᱚᱦᱚᱛ ᱥᱟᱨᱟ ᱜᱷᱟᱹᱲᱤ ᱟᱫᱮᱨ ᱡᱚᱝ ᱢᱮ᱾ ᱡᱟᱦᱟᱸ ᱞᱮᱠᱟᱱᱟᱜ ᱜᱮ ᱱᱚᱝᱠᱟᱱ ᱯᱚᱨᱤᱥᱛᱷᱤᱛᱤ ᱦᱤᱡᱩᱜ ᱛᱚ ᱥᱮᱠᱮᱱᱰ ᱨᱮ ᱯᱷᱩᱞ ᱥᱴᱚᱯ ᱞᱟᱜᱟᱣ ᱨᱮᱱᱟᱜ ᱱᱤᱡᱮ ᱜᱮ ᱯᱩᱭᱞᱩ ᱚᱯᱷᱟᱨ ᱮᱢᱟᱭ ᱢᱮ᱾ ᱤᱧ ᱜᱮᱧ ᱠᱚᱨᱟᱣᱟ᱾ ᱱᱚᱝᱠᱟᱱ ᱚᱯᱷᱟᱨ ᱮᱢᱚᱜ ᱟᱹᱱᱤᱡ ᱜᱮ ᱯᱮ ᱞᱮᱠᱟᱱ ᱛᱷᱩᱢ ᱮ ᱧᱟᱢᱟ᱾ ᱢᱤᱫ, ᱱᱤᱡᱮ ᱜᱮ ᱱᱤᱡᱮᱨᱟᱜ ᱛᱷᱩᱢ ᱮ ᱧᱟᱢᱟ, ᱠᱩᱥᱤᱭ ᱧᱟᱢᱟ᱾ ᱫᱚᱥᱟᱨ, ᱵᱟᱵᱟ ᱛᱟᱞᱟᱛᱮᱭ ᱧᱟᱢᱟ᱾ ᱯᱮ, ᱡᱟᱦᱟᱸᱭ ᱠᱚᱜᱮ ᱥᱚᱨᱮᱥ ᱡᱤᱣᱤ ᱠᱟᱱᱟ ᱠᱚ, ᱵᱟᱝ ᱮᱲᱮ ᱜᱷᱟᱨᱚᱸᱡᱽ ᱨᱮᱱ ᱢᱮᱱᱟᱜ ᱠᱚᱣᱟ, ᱩᱱᱠᱩ ᱛᱟᱞᱟ ᱛᱮᱦᱚᱸ ᱛᱷᱩᱢ ᱧᱟᱢᱚᱜᱼᱟ᱾ ᱛᱚ ᱜᱚᱡ ᱟᱠᱟᱱᱟᱢ ᱥᱮ ᱧᱟᱢ ᱟᱠᱟᱣᱱᱟᱢ? ᱪᱮᱫ ᱮᱢ ᱞᱟᱹᱭᱟ? ᱧᱟᱢ ᱟᱠᱟᱣᱱᱟᱢ ᱥᱮ? ᱛᱚ ᱯᱷᱩᱞ ᱥᱴᱚᱯ ᱞᱟᱜᱟᱣ ᱨᱮᱱᱟᱜ ᱯᱩᱨᱟᱹ ᱥᱟᱹᱛ ᱠᱚ ᱵᱟ ᱴᱟᱨᱦᱟᱣ ᱫᱟᱲᱮ ᱛᱟᱞᱟᱛᱮ ᱵᱚᱫᱚᱞ ᱨᱮᱱᱟᱜ ᱫᱟᱲᱮ ᱠᱚ ᱟᱹᱰᱤ ᱨᱟᱹᱜᱽ ᱫᱟᱲᱮᱛᱮ ᱵᱟᱹᱲᱛᱤ ᱢᱮ᱾ ᱞᱮᱵᱲᱮᱡ ᱫᱚ ᱢᱚᱱᱮᱨᱮ ᱟᱞᱚᱢ ᱟᱹᱜᱩᱭᱟ᱾ ᱱᱚᱣᱟ ᱢᱟ ᱦᱩᱭᱩᱜ ᱜᱮᱭᱟ, ᱪᱟᱞᱟᱜ ᱜᱮᱭᱟ, ᱠᱚᱨᱟᱣ ᱜᱤᱭᱟᱹᱧ ᱛᱚ, ᱛᱮᱦᱮᱧ ᱵᱟᱝᱠᱷᱟᱱ ᱜᱟᱯᱟ, ᱢᱮᱱᱟᱧ ᱜᱮᱭᱟ ᱛᱚ, ᱟᱨᱦᱚᱸ ᱮᱢᱟᱱ ᱠᱚ᱾ ᱱᱚᱣᱟ ᱫᱚ ᱞᱮᱵᱲᱮᱡ ᱨᱮᱱᱟᱜ ᱩᱱᱩᱭᱦᱟᱹᱨ ᱠᱟᱱᱟ᱾ ᱞᱮᱵᱲᱮᱡ ᱵᱚᱫᱚᱞ ᱛᱮ ᱥᱚᱱᱛᱚᱨ ᱵᱮᱱᱟᱜ ᱢᱮ, ᱥᱟᱹᱛ ᱟᱹᱱᱤᱡ ᱵᱮᱱᱟᱜ ᱢᱮ᱾ ᱰᱟᱠ ᱦᱤᱡᱩᱜᱼᱟ, ᱤᱧ ᱨᱮᱰᱤ, ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ, ᱢᱟᱨᱟᱝ ᱵᱤᱨ ᱵᱮᱱᱟᱜ ᱢᱮ, ᱵᱟᱵᱟ ᱥᱟᱶ ᱛᱮᱜᱮ ᱨᱚᱯᱚᱲ ᱠᱚᱨᱟᱣ ᱚᱪᱚ ᱟᱹᱱᱤᱡ, ᱵᱟᱦᱚᱱ ᱫᱤᱦᱨᱤ ᱥᱟᱶᱛᱮ ᱥᱟᱡᱟᱣ ᱫᱤᱦᱨᱤ ᱵᱮᱱᱟᱣ ᱢᱮ᱾ ᱢᱟᱨᱟᱝ ᱵᱤᱨ ᱢᱮᱱᱮᱫ ᱥᱟᱥᱛᱨᱚ ᱫᱤᱦᱨᱤ, ᱫᱟᱲᱮ ᱠᱚ ᱵᱟ ᱥᱤᱯᱟᱹᱦᱤ ᱠᱚ ᱵᱟᱦᱚᱱ ᱨᱮᱠᱚ ᱩᱫᱩᱜ ᱟᱠᱟᱫ ᱠᱚᱣᱟ᱾ ᱢᱟᱨᱟᱝ ᱵᱤᱨ ᱢᱮᱱᱮᱫ ᱥᱟᱥᱛᱨᱚ ᱫᱤᱦᱨᱤ, ᱫᱟᱲᱮ ᱠᱚ ᱵᱟ ᱥᱤᱯᱟᱹᱦᱤ ᱠᱚ ᱵᱟᱦᱚᱱ ᱨᱮᱠᱚ ᱩᱫᱩᱜ ᱟᱠᱟᱫ ᱠᱚᱣᱟ᱾ ᱟᱨ ᱥᱟᱥᱛᱨᱚ ᱠᱚᱦᱚᱸ ᱠᱚ ᱩᱫᱩᱜ ᱟᱠᱟᱫᱼᱟ᱾ ᱥᱟᱥᱛᱨᱚ ᱢᱮᱱᱮᱫ ᱥᱟᱡᱟᱣᱟᱱ ᱡᱤᱱᱤᱥ ᱵᱟᱦᱚᱱ ᱠᱟᱱᱟᱭ᱾ ᱱᱚᱝᱠᱟᱱ ᱵᱟᱦᱚᱱ ᱫᱤᱦᱨᱤ ᱟᱨ ᱢᱟᱞᱟ ᱢᱩᱫᱟᱹᱢ ᱫᱤᱦᱨᱤ ᱜᱮ ᱢᱩᱴᱷᱟᱹᱱ ᱵᱮᱱᱟᱣ ᱠᱟᱛᱮ ᱵᱟᱵᱟ ᱥᱟᱶ ᱮ ᱧᱮᱯᱮᱞ ᱨᱚᱯᱚᱲ ᱚᱪᱚ ᱫᱟᱲᱮᱭᱟᱯᱮᱭᱟ᱾ ᱱᱚᱝᱠᱟᱱ ᱵᱟᱦᱚᱱ ᱫᱤᱦᱨᱤ ᱟᱨ ᱢᱟᱞᱟ ᱢᱩᱫᱟᱹᱢ ᱫᱤᱦᱨᱤ ᱜᱮ ᱧᱮᱞ ᱚᱪᱚ ᱟᱹᱱᱤᱡ ᱢᱩᱴᱷᱟᱹᱱ ᱵᱮᱱᱟᱣ ᱠᱟᱛᱮ ᱵᱟᱵᱟ ᱥᱟᱶ ᱮ ᱧᱮᱯᱮᱞ ᱚᱪᱚ ᱫᱟᱲᱮᱭᱟᱯᱮᱭᱟ᱾ ᱱᱚᱣᱟ ᱜᱮ ᱢᱟᱨᱟᱝ ᱵᱤᱨ ᱜᱤᱫᱟᱹᱨ ᱠᱚᱣᱟᱜ ᱠᱟᱹᱢᱤ ᱦᱚᱨᱟ ᱠᱟᱱᱟ᱾ ᱢᱟᱨᱟᱝ ᱵᱤᱨ ᱩᱱᱤ ᱜᱮᱢ ᱢᱮᱛᱟᱭᱟ, ᱡᱟᱦᱟᱸᱭ ᱟᱡᱟᱜ ᱩᱰᱟᱹᱣ ᱜᱩᱱ ᱠᱚ ᱛᱟᱞᱟᱛᱮ ᱡᱷᱚᱛᱚ ᱞᱮᱠᱟᱱᱟᱜ ᱯᱚᱨᱤᱥᱛᱷᱤᱛᱤ ᱠᱚᱭ ᱯᱟᱨᱚᱢ ᱜᱚᱫ ᱠᱟᱜᱼᱟ᱾ ᱦᱤᱛᱞᱟᱹᱭ ᱢᱤᱫ ᱨᱟᱥᱟ ᱯᱩᱨᱟᱹ ᱥᱟᱹᱛ ᱛᱟᱞᱟᱛᱮ ᱩᱥᱩᱞ ᱩᱭᱦᱟᱹᱨ ᱵᱮᱱᱟᱣ ᱡᱚᱝ ᱢᱮ, ᱛᱚ ᱦᱤᱢᱟᱞᱚᱭ ᱞᱮᱠᱟᱱ ᱢᱟᱨᱟᱝ ᱯᱮᱯᱚᱨ ᱦᱚᱸ ᱵᱩᱱᱩᱢ ᱩᱛᱟᱹᱨᱚᱜᱼᱟ᱾ ᱢᱤᱫ ᱨᱟᱥᱟ ᱯᱩᱨᱟᱹ ᱥᱟᱹᱛ ᱛᱟᱞᱟᱛᱮ ᱩᱥᱩᱞ ᱩᱭᱦᱟᱹᱨ ᱵᱮᱱᱟᱣ ᱡᱚᱝ ᱢᱮ, ᱛᱚ ᱦᱤᱢᱟᱞᱚᱭ ᱞᱮᱠᱟᱱ ᱢᱟᱨᱟᱝ ᱯᱮᱯᱚᱨ ᱦᱚᱸ ᱵᱩᱱᱩᱢ ᱩᱛᱟᱹᱨᱚᱜᱼᱟ᱾ ᱟᱨ ᱢᱤᱫᱴᱟᱝ ᱠᱟᱛᱷᱟ, ᱵᱟᱵᱟ ᱫᱟᱫᱟ ᱛᱟᱹᱠᱤᱱᱟᱜ ᱯᱟᱨᱥᱚᱱᱟᱞ ᱧᱮᱯᱮᱞ ᱨᱚᱯᱚᱲ᱾ ᱡᱷᱚᱛᱚ ᱯᱟᱹᱣᱲᱤ ᱨᱮ ᱦᱟᱡᱟᱨ ᱯᱟᱹᱣᱲᱤ ᱨᱮᱱᱟᱜ ᱜᱩᱱ ᱩᱯᱟᱹᱭ ᱡᱟᱣᱨᱟ ᱡᱚᱝ ᱨᱮᱱᱟᱜ ᱡᱩᱜᱽ ᱠᱟᱱᱟ ᱱᱚᱣᱟ ᱥᱟᱹᱜᱩᱱ ᱡᱩᱜᱽ᱾ ᱵᱤᱱᱛᱤ ᱟᱸᱡᱚᱢ ᱯᱮ᱾ ᱵᱤᱱᱛᱤ ᱟᱸᱡᱚᱢ ᱛᱟᱭᱚᱢ ᱡᱟᱦᱟᱱᱟᱜ ᱠᱟᱹᱢᱤ ᱨᱮᱜᱮ ᱪᱷᱩᱴᱟᱹᱜ ᱯᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾